ᱦᱟᱭ ᱯᱷᱨᱮᱱᱰᱥ, ᱤᱧ ᱜᱮ ᱢᱟᱨᱮ ᱴᱤᱵᱷᱤ ᱯᱟᱥᱴᱟ ᱠᱷᱚᱱ ᱠᱚᱨᱚ ᱥᱚᱨᱮᱱ ᱛᱮᱦᱮᱧᱤᱧ ᱥᱮᱴᱮᱨ ᱟᱠᱟᱱᱟ᱾ ᱟᱨ ᱛᱮᱦᱮᱧ ᱱᱚᱰᱮ ᱱᱩᱠᱩ ᱵᱟᱦᱟᱫᱩᱨ ᱜᱚᱢᱠᱮ ᱛᱟᱹᱠᱤᱱᱟᱜ ᱱᱚᱰᱮ ᱟᱞᱵᱚᱢ ᱥᱩᱴᱤᱝ ᱪᱟᱹᱞᱩ ᱟᱠᱟᱱᱟ᱾ ᱟᱨ ᱱᱚᱣᱟ ᱛᱮᱦᱮᱧ ᱫᱚ ᱱᱟᱜ ᱵᱟᱦᱟᱫᱩᱨ ᱜᱚᱢᱠᱮ ᱦᱤᱨᱳ ᱱᱟᱦᱟᱜ ᱨᱳᱞᱮᱜᱼᱟᱭ᱾ ᱟᱨ ᱚᱱᱟ ᱥᱟᱶᱛᱮ ᱦᱤᱨᱳᱭᱤᱱ ᱫᱚ ᱦᱩᱭᱩᱜ ᱠᱟᱱᱟ ᱥᱤᱛᱟ ᱢᱮᱰᱟᱢ ᱛᱟᱹᱠᱤᱱ᱾ ᱟᱨ ᱱᱩᱠᱤᱱᱟᱜ ᱟᱞᱵᱚᱢ ᱥᱩᱴᱤᱝ ᱱᱤᱛᱚᱜ ᱪᱟᱵᱟ ᱚᱠᱛᱚ ᱨᱮ ᱢᱮᱱᱟᱜᱼᱟ᱾ ᱟᱨ ᱱᱩᱠᱤᱱᱟᱜ ᱱᱚᱣᱟ ᱟᱞᱵᱚᱢ ᱥᱩᱴᱤᱝ ᱪᱟᱵᱟ ᱯᱚᱨᱮ ᱱᱩᱠᱤᱱ ᱥᱤᱛᱟ ᱢᱮᱰᱟᱢ ᱛᱟᱹᱠᱤᱱ ᱟᱨ ᱵᱟᱦᱟᱫᱩᱨ ᱜᱚᱢᱠᱮ ᱛᱟᱹᱠᱤᱱᱟᱜ ᱤᱱᱴᱟᱨᱵᱷᱤᱭᱩ ᱠᱟᱹᱡ ᱛᱮᱦᱮᱧ ᱦᱟᱛᱟᱣ ᱧᱚᱜ ᱦᱩᱭᱩᱜᱼᱟ᱾ ᱵᱟᱦᱟᱫᱩᱨ ᱜᱚᱢᱠᱮ, ᱵᱟᱦᱟᱫᱩᱨ ᱜᱚᱢᱠᱮ᱾ ᱦᱮᱸ? ᱵᱟᱦᱟᱫᱩᱨ ᱜᱚᱢᱠᱮ, ᱟᱸᱡᱚᱢ, ᱟᱸᱡᱚᱢ ᱢᱮ᱾ ᱦᱮᱸ᱾ ᱱᱚᱰᱮ ᱛᱤᱸᱜᱩ ᱧᱚᱜ᱾ ᱪᱮᱫ ᱢᱟᱥᱮ? ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ᱾ ᱟᱪᱪᱷᱟ, ᱟᱨ ᱱᱚᱰᱮ ᱫᱚ ᱚᱠᱟ ᱛᱮᱯᱮ ᱦᱮᱡᱼᱟ? ᱱᱚᱰᱮ ᱫᱚ ᱟᱞᱵᱚᱢ ᱥᱩᱴᱤᱝ ᱞᱮ ᱦᱮᱡ ᱞᱮᱱᱟ᱾ ᱟᱞᱵᱚᱢ ᱥᱩᱴᱤᱝ ᱛᱟᱦᱮᱸᱜᱼᱟ? ᱦᱳᱭ, ᱦᱳᱭ᱾ ᱚᱠᱚᱭ, ᱟᱹᱵᱤᱱᱟᱜ? ᱦᱳᱭ, ᱟᱹᱞᱤᱧᱟᱜ ᱜᱮ ᱟᱞᱵᱚᱢ ᱥᱩᱴᱤᱝ ᱛᱟᱦᱮᱸᱫ᱾ ᱟᱪᱪᱷᱟ, ᱪᱚᱞᱚ, ᱟᱪᱪᱷᱟ᱾ ᱪᱚᱞᱚ, ᱢᱟᱲᱟᱝ ᱛᱟᱵᱚᱱ᱾ ᱟᱪᱪᱷᱟ᱾ ᱦᱳᱭ᱾ ᱟᱨ ᱱᱩᱭ ᱫᱚ ᱚᱠᱚᱭ? ᱱᱩᱭ ᱢᱟ ᱱᱩᱠᱤᱱ ᱥᱤᱛᱟ ᱢᱮᱰᱟᱢ ᱞᱮᱠᱟ ᱧᱮᱞᱚᱜ ᱠᱟᱱᱟ ᱠᱤᱱ᱾ ᱟᱵᱚ ᱦᱤᱨᱳᱭᱤᱱ᱾ ᱦᱳᱭ, ᱥᱤᱛᱟ ᱢᱮᱰᱟᱢ, ᱡᱚᱦᱟᱨ ᱜᱮ᱾ ᱡᱚᱦᱟᱨ ᱜᱮ᱾ ᱚ, ᱟᱫᱚ ᱟᱞᱵᱚᱢ ᱢᱟᱱᱮ ᱱᱚᱣᱟ ᱟᱞᱵᱚᱢ ᱢᱟᱱᱮ ᱟᱞᱵᱚᱢ ᱟᱵᱚ ᱥᱮᱨᱮᱧ ᱡᱟᱦᱟᱸ ᱟᱞᱵᱚᱢ᱾ ᱦᱳᱭ, ᱦᱳᱭ, ᱚᱱᱟ ᱟᱞᱵᱚᱢ᱾ ᱚᱱᱟ, ᱢᱟᱱᱮ ᱦᱳᱭ᱾ ᱱᱚᱣᱟ ᱫᱚ ᱯᱨᱚᱰᱭᱩᱥᱚᱨ ᱫᱚ ᱚᱠᱚᱭ, ᱟᱹᱵᱤᱱ ᱜᱮ? ᱵᱟᱝᱟ, ᱵᱟᱝᱟ, ᱟᱹᱞᱤᱧ ᱫᱚ ᱵᱟᱝᱟ᱾ ᱱᱚᱣᱟ ᱫᱚ ᱟᱵᱚ ᱡᱚ ᱨᱩᱜᱷᱩ ᱢᱩᱨᱢᱩ᱾ ᱟᱨ ᱯᱚᱱᱰᱤᱛ ᱨᱚᱜᱷᱩᱱᱟᱛᱷ ᱢᱩᱨᱢᱩ? ᱯᱚᱱᱰᱤᱛ ᱨᱚᱜᱷᱩᱱᱟᱛᱷ, ᱩᱱᱤ ᱢᱟ ᱚᱞ ᱪᱤᱠᱤ ᱵᱟᱞᱟ ᱠᱟᱱᱟᱭ, ᱩᱱᱤ ᱫᱚ ᱟᱵᱚ ᱜᱩᱨᱩ ᱜᱚᱢᱠᱮ ᱠᱟᱱᱟᱭ᱾ ᱟᱪᱪᱷᱟ, ᱚᱞ ᱟᱪᱪᱷᱟ᱾ ᱜᱩᱨᱩ, ᱩᱱᱤ ᱫᱚ ᱵᱟᱝᱟ᱾ ᱟᱵᱚ ᱡᱮ ᱯᱤᱝᱠᱤ ᱥᱴᱩᱰᱤᱭᱳ ᱢᱟᱹᱞᱤᱠ ᱡᱟᱦᱟᱸᱭ ᱟᱵᱚ ᱚ, ᱵᱟᱨᱤᱯᱚᱫᱟ ᱨᱤᱱᱤᱡ᱾ ᱵᱟᱨᱤᱯᱚᱫᱟ ᱨᱤᱱᱤᱡ᱾ ᱦᱳᱭ, ᱦᱳᱭ, ᱦᱳᱭ᱾ ᱟᱵᱚ ᱨᱩᱜᱷᱩ ᱜᱚᱢᱠᱮ ᱛᱟᱹᱠᱤᱱ᱾ ᱟᱪᱪᱷᱟ, ᱟᱪᱪᱷᱟ᱾ ᱩᱱᱠᱤᱱ ᱦᱟᱸᱜ ᱯᱨᱚᱰᱭᱩᱥᱚᱨ ᱫᱚ, ᱟᱨ ᱩᱱᱠᱤᱱᱟᱜ ᱪᱮᱱᱮᱞ ᱨᱮᱜᱮ ᱦᱟᱸᱜ ᱱᱚᱣᱟ ᱫᱚ ᱟᱯᱞᱳᱰᱚᱜᱼᱟ᱾ ᱟᱹᱵᱤᱱ ᱫᱚ ᱦᱟᱸᱜ ᱪᱮᱫ ᱵᱤᱱ ᱱᱚᱣᱟ ᱨᱮ ᱱᱚᱣᱟ ᱨᱮ ᱯᱟᱨᱴ ᱦᱤᱨᱳ ᱫᱚ? ᱦᱟᱸᱜ ᱞᱤᱧ ᱠᱚᱨᱟᱣ ᱧᱚᱜ ᱠᱟᱜᱼᱟ᱾ ᱢᱮᱱ ᱦᱤᱨᱳ? ᱠᱚᱢᱮᱰᱤ, ᱦᱳᱭ᱾ ᱟᱫᱚ ᱱᱚᱣᱟ ᱫᱚ ᱚᱠᱟ ᱯᱮᱴᱟᱨᱱ ᱛᱮ ᱪᱟᱞᱟᱜ ᱠᱟᱱᱟ? ᱠᱚᱢᱮᱰᱤ ᱯᱮᱴᱟᱨᱱ᱾ ᱠᱚᱢᱮᱰᱤ ᱯᱮᱴᱟᱨᱱ ᱠᱟᱱᱟ, ᱦᱳᱭ᱾ ᱠᱚᱢᱮᱰᱤ ᱵᱟᱞᱟ, ᱦᱳᱭ, ᱠᱚᱢᱮᱰᱤ ᱟᱹᱵᱤᱱ ᱢᱟ ᱥᱴᱟᱨ ᱠᱟᱱᱟ ᱵᱤᱱ᱾ ᱟᱨ ᱱᱩᱠᱤᱱ ᱦᱟᱸᱜ ᱱᱚᱣᱟ ᱨᱮ ᱦᱤᱨᱳᱭᱤᱱ ᱞᱮᱠᱟ ᱛᱮᱠᱤᱱ ᱦᱤᱨᱳᱭᱤᱱ ᱢᱮᱱᱟᱜ ᱠᱤᱱᱟ ᱵᱟ? ᱟᱪᱪᱷᱟ, ᱱᱚᱣᱟ ᱫᱚ ᱚᱠᱟ ᱯᱞᱮᱥ ᱠᱟᱱᱟ? ᱱᱚᱣᱟ ᱯᱞᱮᱥ, ᱚᱱᱮ ᱧᱮᱞ ᱵᱤᱱ, ᱚᱱᱮ᱾ ᱦᱳᱭ᱾ ᱚᱱᱮ, ᱪᱮᱫ ᱠᱟᱱᱟ ᱚᱱᱟ? ᱟᱪᱪᱷᱟ, ᱚᱱᱟ ᱢᱟ ᱰᱚᱢᱯᱚᱨ ᱠᱚ ᱧᱮᱞᱚᱜ ᱠᱟᱱᱟ᱾ ᱪᱮᱫ ᱱᱚᱣᱟ ᱰᱚᱢᱯᱚᱨ ᱠᱚ ᱦᱮᱡ ᱟᱠᱟᱱᱟ ᱯᱮ? ᱦᱟᱱᱮ, ᱦᱟᱱᱮ, ᱦᱟᱱᱮ᱾ ᱟᱨ ᱪᱮᱫ ᱵᱤᱞᱰᱤᱝ ᱚᱲᱟᱜ ᱠᱟᱱᱟ ᱱᱚᱣᱟ ᱫᱚ? ᱵᱤᱞᱰᱤᱝ ᱚᱲᱟᱜ᱾ ᱟᱨ ᱦᱟᱱᱮ, ᱦᱟᱱᱮ, ᱦᱟᱱᱮ᱾ ᱱᱚᱛᱮ ᱵᱤᱱ ᱟᱨ ᱱᱚᱣᱟ ᱪᱮᱫ ᱤᱭᱟᱹ, ᱱᱚᱣᱟ ᱥᱩᱭᱢᱤᱝ ᱯᱩᱞ ᱱᱚᱰᱮ ᱥᱩᱴᱤᱝ ᱛᱟᱦᱮᱸ ᱠᱟᱱᱟ? ᱥᱩᱭᱢᱤᱝ ᱯᱩᱞ ᱫᱚ ᱵᱟᱝᱟ ᱜᱚᱢᱠᱮ᱾ ᱦᱮᱸ? ᱥᱩᱭᱢᱤᱝ ᱯᱩᱞ ᱫᱚ ᱵᱟᱝᱟ᱾ ᱱᱚᱣᱟ ᱫᱚ ᱦᱩᱭᱩᱜ ᱠᱟᱱᱟ ᱢᱤᱫᱴᱟᱝ, ᱢᱟᱱᱮ, ᱪᱮᱫ ᱤᱧ ᱞᱟᱹᱭᱟ, ᱰᱮᱢ ᱠᱟᱱᱟ, ᱵᱩᱡᱷᱟᱹᱣ ᱪᱮ? ᱰᱮᱢ ᱠᱟᱱᱟ᱾ ᱰᱮᱢ ᱠᱟᱹᱢᱤ ᱪᱟᱹᱞᱩ ᱟᱠᱟᱱᱟ᱾ ᱱᱚᱜᱼᱚ ᱱᱚᱣᱟ ᱠᱚᱫᱚ, ᱢᱟᱱᱮ, ᱠᱟᱹᱢᱤ ᱦᱚᱪᱚᱭᱮᱫᱼᱟ ᱠᱚ ᱰᱤᱯᱟᱨᱴᱢᱮᱱᱴ ᱵᱟᱞᱟ, ᱵᱩᱡᱷᱟᱹᱣ? ᱦᱳᱭ, ᱦᱳᱭ, ᱦᱳᱭ᱾ ᱟᱨ ᱟᱹᱞᱤᱧ ᱫᱚ ᱥᱩᱴᱤᱝ ᱜᱮᱞᱤᱧ ᱦᱮᱡ ᱟᱠᱟᱱᱟ᱾ ᱥᱩᱴᱤᱝ ᱦᱮᱡ ᱟᱠᱟᱱᱟ᱾ ᱚᱱᱟ ᱫᱚ ᱰᱮᱢ ᱢᱟ ᱰᱮᱢ ᱠᱟᱱᱟ, ᱚᱠᱟ ᱮᱨᱤᱭᱟ ᱠᱟᱱᱟ? ᱯᱞᱮᱥ ᱧᱩᱛᱩᱢ? ᱦᱚᱨᱫᱤᱭᱟ ᱰᱮᱢ, ᱦᱚᱨᱫᱤᱭᱟ ᱰᱮᱢ᱾ ᱦᱚᱨᱫᱤᱭᱟ ᱰᱮᱢ᱾ ᱦᱳᱭ᱾ ᱟᱪᱪᱷᱟ, ᱟᱪᱪᱷᱟ᱾ ᱟᱨ ᱱᱚᱰᱮ ᱜᱮ ᱥᱩᱴᱤᱝ ᱪᱟᱵᱟ ᱠᱮᱜᱼᱟ ᱯᱮ? ᱦᱮᱸ, ᱥᱩᱴᱤᱝ ᱢᱚᱴᱟᱢᱩᱴᱤ ᱪᱟᱵᱟ ᱟᱠᱟᱱᱟ ᱦᱟᱸᱜ᱾ ᱱᱚᱰᱮᱱᱟᱜ ᱣᱟᱱ ᱰᱮ ᱨᱮᱜᱮ ᱪᱟᱵᱟ ᱠᱮᱜᱼᱟ ᱯᱮ? ᱦᱳᱭ, ᱣᱟᱱ ᱰᱮ ᱨᱮ ᱪᱟᱵᱟ ᱟᱠᱟᱱᱟ᱾ ᱣᱟᱱ ᱰᱮ ᱥᱮ ᱦᱚᱞᱟ? ᱵᱟᱫ ᱵᱟᱹᱠᱤ ᱟᱨᱦᱚᱸ 2 ᱰᱮ, 3 ᱰᱮ, ᱚᱱᱟ ᱠᱚᱫᱚ ᱮᱴᱟᱜ ᱥᱮᱫ ᱨᱮ᱾ ᱮᱴᱟᱜ ᱥᱮᱫ ᱨᱮ᱾ ᱦᱳᱭ᱾ ᱱᱩᱠᱤᱱ ᱠᱟᱹᱴᱤᱡ ᱢᱮᱰᱟᱢ ᱛᱟᱹᱠᱤᱱ ᱠᱟᱹᱴᱤᱡ ᱠᱩᱞᱤ ᱠᱮᱯᱮ᱾ ᱦᱚᱸ, ᱥᱤᱛᱟ ᱢᱮᱰᱟᱢ, ᱞᱟᱹᱭ ᱵᱤᱱ᱾ ᱛᱚ, ᱵᱟᱦᱟᱫᱩᱨ ᱜᱚᱢᱠᱮ ᱥᱟᱞᱟᱜ ᱛᱮᱦᱮᱧ ᱟᱵᱮ ᱠᱚᱢᱮᱰᱤ ᱯᱮᱴᱟᱨᱱ ᱛᱮ ᱥᱩᱴᱤᱝ ᱠᱟᱛᱮ ᱚᱱᱟ ᱟᱞᱵᱚᱢ ᱨᱮᱱᱟᱜ ᱚᱠᱟ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ᱾ ᱟᱹᱰᱤ ᱮᱴᱟᱜ ᱜᱮᱠᱤᱱ ᱵᱩᱡᱷᱟᱹᱣ ᱠᱮᱜᱼᱟ᱾ ᱟᱹᱰᱤ ᱮᱴᱟᱜ ᱜᱮ? ᱦᱳᱭ, ᱟᱹᱰᱤ ᱮᱴᱟᱜ ᱜᱮ᱾ ᱟᱪᱪᱷᱟ, ᱟᱪᱪᱷᱟ᱾ ᱢᱟᱱᱮ ᱟᱹᱵᱤᱱᱟᱜ ᱠᱟᱹᱢᱤ, ᱥᱩᱴᱤᱝ ᱴᱟᱭᱤᱢ ᱠᱟᱹᱢᱤᱴᱟ, ᱢᱟᱱᱮ ᱥᱞᱳ ᱪᱟᱹᱞᱩᱜ ᱠᱟᱱ ᱛᱟᱦᱮᱸᱫ ᱥᱮ ᱥᱯᱤᱰ ᱜᱮ? ᱢᱟᱱᱮ ᱵᱮᱥ ᱜᱮ, ᱢᱟᱱᱮ ᱵᱟᱝᱟ, ᱵᱮᱥ ᱜᱮ, ᱵᱮᱥ ᱜᱮ ᱦᱩᱭᱩᱜ ᱠᱟᱱ ᱛᱟᱦᱮᱸᱫ ᱛᱚ? ᱥᱯᱤᱰ ᱥᱮ ᱨᱮᱞ ᱜᱟᱹᱰᱤ ᱞᱮᱠᱟ? ᱟᱪᱪᱷᱟ, ᱟᱪᱪᱷᱟ᱾ ᱦᱳᱭ, ᱨᱮᱞ ᱜᱟᱹᱰᱤ ᱞᱮᱠᱟ᱾ ᱱᱚᱣᱟ ᱛᱮ ᱛᱚᱵᱮ ᱠᱷᱟᱱ ᱟᱹᱰᱤ ᱞᱚᱜᱚᱱ, ᱢᱟᱱᱮ ᱪᱟᱵᱟ ᱠᱮᱜᱼᱟ ᱯᱮ ᱯᱟᱞᱮ᱾ ᱚᱱᱟ ᱠᱷᱟᱹᱛᱤᱨ ᱞᱚᱜᱚᱱ ᱪᱟᱵᱟᱭᱮᱱᱟ᱾ ᱦᱚᱸ, ᱦᱚᱸ᱾ ᱛᱚ ᱟᱹᱵᱤᱱᱟᱜ ᱢᱚᱴᱟᱢᱩᱴᱤ, ᱟᱹᱵᱤᱱᱟᱜ ᱡᱩᱲᱤ ᱫᱚ ᱟᱹᱰᱤ ᱥᱩᱯᱟᱨ ᱧᱮᱞᱚᱜ ᱠᱟᱱᱟ ᱱᱟᱜ᱾ ᱥᱩᱯᱟᱨ ᱧᱮᱞᱚᱜ ᱠᱟᱱᱟ ᱡᱮ ᱟᱹᱵᱤᱱ ᱢᱟ ᱢᱟᱨᱮ ᱴᱤᱵᱷᱤ ᱵᱟᱞᱟ, ᱟᱹᱵᱤᱱ ᱢᱟ ᱠᱳᱞᱠᱟᱛᱟ ᱨᱮᱞᱤᱧ ᱵᱟᱹᱜᱤ ᱦᱚᱴᱚᱣᱟᱜ ᱵᱤᱱ ᱛᱟᱦᱮᱸᱫᱼᱟ, ᱱᱚᱰᱮ ᱫᱚ ᱪᱤᱠᱟᱹ ᱛᱮᱵᱤᱱ ᱥᱮᱴᱮᱨᱮᱱᱟ? ᱟᱯᱮᱭᱟᱜ ᱜᱟᱹᱰᱤ ᱛᱮᱞᱤᱧ ᱦᱮᱡ ᱮᱱᱟ᱾ ᱪᱤᱠᱟᱹᱛᱮ? ᱤᱧ ᱫᱚ ᱢᱟᱲᱟᱝ ᱨᱤᱧ ᱫᱮᱡ ᱟᱠᱟᱱᱟ, ᱤᱭᱟᱹ ᱨᱮ, ᱵᱟᱝᱟ, ᱥᱤᱴ ᱨᱮ ᱥᱩᱭᱯᱚᱨ ᱨᱮ, ᱥᱩᱭᱯᱚᱨ ᱨᱮ᱾ ᱵᱟᱹᱵᱤᱱ ᱛᱟᱦᱮᱸᱜᱼᱟ ᱥᱤᱞᱯᱚᱨ ᱨᱮ? ᱛᱟᱦᱮᱸᱭᱟᱞᱤᱧ᱾ ᱚᱠᱟ ᱴᱷᱮᱡ? ᱟᱞᱮ ᱫᱚ ᱰᱤᱜᱤ ᱵᱷᱤᱛᱨᱤ ᱵᱚᱞᱚ ᱟᱞᱮ᱾ ᱚ, ᱢᱟᱱᱮ ᱰᱤᱜᱤ ᱵᱷᱤᱛᱤᱨ ᱨᱮᱵᱤᱱ ᱵᱚᱞᱚ ᱟᱠᱟᱱᱟ? ᱦᱳᱭ, ᱦᱳᱭ᱾ ᱢᱟᱱᱮ ᱯᱷᱨᱤ ᱛᱮᱵᱤᱱ ᱦᱮᱡ ᱮᱱᱟ? ᱦᱳᱭ᱾ ᱚ, ᱟᱯᱮ ᱠᱷᱚᱱ ᱢᱟᱲᱟᱝ ᱨᱮ ᱟᱹᱞᱤᱧ ᱫᱚ ᱵᱚᱞᱚ ᱫᱤᱥᱚᱢ ᱟᱠᱟᱱᱟᱞᱮ᱾ ᱥᱮᱴᱮᱨ ᱮᱱᱟ ᱟᱨᱦᱚᱸ ᱵᱤᱱ ᱚᱰᱚᱠ ᱮᱱᱟ? ᱚᱰᱚᱠ ᱮᱱᱟ, ᱟᱱᱞᱳᱰ ᱮᱱᱟᱞᱮ᱾ ᱟᱹᱰᱤ ᱵᱮᱥ ᱠᱟᱛᱷᱟ ᱵᱤᱱ ᱞᱟᱹᱭᱮᱜᱼᱟ᱾ ᱦᱚᱸ, ᱦᱚᱸ᱾ ᱢᱚᱴᱟᱢᱩᱴᱤ ᱱᱚᱜᱼᱚᱭ ᱱᱚᱝᱠᱟ ᱦᱟᱸᱜ ᱱᱚᱰᱮ ᱟᱪᱪᱷᱟ, ᱟᱨ ᱢᱤᱫᱴᱤᱡ ᱠᱟᱛᱷᱟ᱾ ᱟᱪᱪᱷᱟ, ᱱᱚᱣᱟ ᱡᱮ ᱥᱮᱨᱮᱧ, ᱟᱨ ᱱᱚᱣᱟ ᱨᱮ ᱥᱤᱝᱜᱚᱨ ᱫᱚ ᱚᱠᱚᱭ ᱢᱮᱱᱟᱭ ᱛᱟᱵᱚᱱᱟ ᱱᱟᱜ? ᱥᱤᱝᱜᱚᱨ ᱟᱵᱚ ᱵᱷᱚᱸᱡᱽ ᱠᱚᱭᱮᱞ ᱢᱚᱝᱜᱚᱞ ᱦᱟᱸᱥᱫᱟ᱾ ᱢᱚᱝᱜᱚᱞ ᱦᱟᱸᱥᱫᱟ ᱵᱟ? ᱦᱳᱭ, ᱢᱚᱝᱜᱚᱞ ᱦᱟᱸᱥᱫᱟ ᱜᱚᱢᱠᱮ᱾ ᱟᱨ ᱚᱱᱟ ᱥᱟᱞᱟᱜ ᱛᱮ ᱟᱵᱚ ᱪᱷᱤᱛᱟ ᱢᱮᱰᱟᱢ ᱛᱟᱹᱠᱤᱱ᱾ ᱪᱷᱤᱛᱟ ᱢᱮᱰᱟᱢ ᱛᱟᱹᱠᱤᱱ᱾ ᱦᱳᱭ᱾ ᱟᱨ ᱤᱭᱟᱹ ᱱᱟᱦᱟᱜ ᱚᱠᱚᱭ ᱥᱤᱝᱜᱚᱨ, ᱤᱭᱟᱹ ᱢᱤᱣᱡᱤᱠ ᱰᱟᱭᱨᱮᱠᱴᱚᱨ? ᱢᱤᱣᱡᱤᱠ ᱰᱟᱭᱨᱮᱠᱴᱚᱨ ᱱᱚᱣᱟ ᱫᱚ ᱦᱟᱸᱜ ᱢᱚᱴᱟᱢᱩᱴᱤ ᱟᱵᱚ ᱢᱳᱦᱚᱱ ᱜᱚᱢᱠᱮ ᱛᱟᱠᱚ ᱠᱚ ᱠᱚᱨᱟᱣ ᱠᱟᱜᱼᱟ᱾ ᱦᱳᱭ, ᱦᱳᱭ᱾ ᱵᱩᱡᱷᱟᱹᱣ ᱥᱮ? ᱦᱳᱭ, ᱦᱳᱭ᱾ ᱢᱳᱦᱚᱱ ᱜᱚᱢᱠᱮ ᱛᱟᱠᱚ ᱟᱠᱚ ᱨᱮᱱ ᱴᱤᱢ ᱠᱚ ᱠᱚᱨᱟᱣ ᱠᱟᱜᱼᱟ ᱱᱚᱣᱟ ᱫᱚ᱾ ᱦᱳᱭ᱾ ᱦᱳᱭ᱾ ᱟᱨ ᱱᱚᱣᱟ ᱡᱮ ᱚᱠᱚᱭ ᱪᱮᱫ ᱢᱮᱛᱟᱜᱼᱟ ᱠᱚ, ᱞᱤᱨᱤᱠᱥ ᱫᱚ ᱚᱠᱚᱭ ᱱᱟᱦᱟᱜ? ᱞᱤᱨᱤᱠᱥ, ᱞᱤᱨᱤᱠᱥ᱾ ᱦᱳᱭ, ᱦᱳᱭ᱾ ᱦᱳᱭ, ᱞᱤᱨᱤᱠᱥ᱾ ᱟᱹᱞᱤᱧ ᱜᱮ ᱵᱟᱹᱞᱤᱧ ᱞᱟᱹᱭ ᱴᱷᱤᱠ ᱫᱟᱲᱮ ᱱᱚᱣᱟ ᱨᱮᱫᱚ ᱦᱟᱸᱜ ᱞᱤᱨᱤᱠᱥ ᱫᱚ ᱦᱮᱱᱟᱜ ᱠᱤᱱᱟ ᱟᱵᱚ ᱞᱟᱞᱢᱳᱦᱚᱱ ᱜᱚᱢᱠᱮ ᱛᱟᱹᱠᱤᱱ᱾ ᱞᱟᱞᱢᱳᱦᱚᱱ ᱜᱚᱢᱠᱮ ᱛᱟᱹᱠᱤᱱ᱾ ᱥᱮᱨᱮᱧ ᱵᱤᱱ ᱟᱸᱡᱚᱢ ᱠᱟᱜᱼᱟ, 23 ᱥᱟᱞ ᱨᱮ ᱦᱟᱥᱟ ᱫᱷᱩᱲᱤ ᱱᱟᱢ ᱠᱚᱴᱟ ᱠᱮᱫ᱾ ᱦᱳᱭ, ᱱᱚᱣᱟ ᱢᱟ ᱟᱹᱰᱤ ᱦᱤᱴ ᱞᱮᱱᱟ, ᱚᱱᱟ ᱫᱚ ᱩᱱᱠᱤᱱᱟᱜ᱾ ᱩᱱᱠᱤᱱᱟᱜ ᱠᱟᱱᱟ ᱵᱟᱝ? ᱞᱟᱞᱢᱳᱦᱚᱱ ᱜᱚᱢᱠᱮ ᱛᱟᱹᱠᱤᱱᱟᱜ, ᱩᱱᱠᱤᱱᱟᱜ ᱥᱮᱨᱮᱧ ᱜᱮ ᱱᱚᱣᱟ᱾ ᱟᱪᱪᱷᱟ, ᱟᱪᱪᱷᱟ, ᱟᱪᱪᱷᱟ᱾ ᱞᱤᱨᱤᱠᱥ, ᱦᱳᱭ᱾ ᱦᱳᱭ᱾ ᱢᱚᱴᱟᱢᱩᱴᱤ ᱪᱟᱵᱟ ᱟᱠᱟᱱᱟ᱾ ᱴᱷᱤᱠ ᱜᱮᱭᱟ, ᱟᱹᱞᱤᱧ ᱠᱟᱹᱴᱤᱡ ᱞᱤᱧ ᱥᱩᱴᱤᱝ ᱞᱤᱧ ᱪᱟᱵᱟᱭᱟ, ᱱᱤᱛ ᱠᱟᱹᱴᱤᱡ ᱞᱮ ᱪᱟᱞᱟᱜᱼᱟ, ᱡᱚᱢ ᱧᱚᱜᱟᱞᱮ, ᱤᱱᱟᱹᱜ ᱜᱮ᱾ ᱚᱠᱟ ᱨᱮᱯᱮ ᱡᱚᱢᱟ? ᱟᱞᱮ ᱡᱚᱢᱟᱞᱮ ᱤᱭᱟᱹ, ᱚᱲᱟᱜ ᱨᱮ᱾ ᱚᱲᱟᱜ ᱨᱮ? ᱢᱟᱱᱮ ᱦᱳᱴᱮᱞ ᱨᱮ ᱦᱟᱸᱜ᱾ ᱦᱳᱴᱮᱞ ᱨᱮ? ᱦᱳᱭ᱾ ᱟᱪᱪᱷᱟ, ᱤᱧ ᱦᱚᱸ ᱜᱚᱢᱠᱮ ᱨᱮᱸᱜᱮᱡ ᱤᱧ ᱠᱟᱱᱟ, ᱟᱯᱮ ᱥᱮᱫ ᱤᱧ ᱪᱟᱞᱟᱜᱼᱟ᱾ ᱟᱫᱚ ᱟᱹᱞᱤᱧ ᱪᱟᱞᱟᱜᱼᱟ, ᱟᱹᱵᱤᱱ ᱦᱚᱸᱵᱤᱱ ᱪᱟᱞᱟᱜᱼᱟ? ᱦᱳᱭ, ᱡᱚᱢ᱾ ᱯᱩᱭᱥᱟᱹ ᱦᱮᱱᱟᱜ ᱛᱟᱹᱵᱤᱱᱟ? ᱟᱯᱮᱭᱟᱜ ᱜᱟᱹᱰᱤ ᱛᱮ? ᱟᱞᱮᱭᱟᱜ ᱜᱟᱹᱰᱤ ᱛᱮ ᱯᱩᱭᱥᱟᱹ ᱚᱠᱚᱭᱟᱜ ᱞᱟᱹᱭ ᱵᱤᱱ? ᱯᱩᱭᱥᱟᱹ ᱦᱮᱱᱟᱜ ᱛᱟᱹᱵᱤᱱᱟ? ᱪᱮᱫᱟᱜ ᱯᱩᱭᱥᱟᱹ? ᱟᱯᱮ ᱨᱤᱡᱟᱨᱵᱷ ᱠᱟᱜ ᱫᱚᱯᱮ? ᱦᱳᱭ᱾ ᱦᱳᱭ, ᱟᱯᱮᱭᱟᱜ ᱦᱟᱸᱰᱮ ᱦᱳᱴᱮᱞ ᱨᱮ ᱦᱟᱸᱜ᱾ ᱦᱳᱴᱮᱞ, ᱟᱫᱚ ᱟᱯᱮ ᱥᱟᱞᱟᱜ ᱤᱧ ᱤᱛᱟᱹᱫ, ᱟᱞᱮᱭᱟᱜ ᱤᱛᱟᱹᱫ ᱵᱤᱱ ᱡᱚᱢᱟ? ᱤᱛᱟᱹᱫ ᱫᱚ ᱵᱟᱝᱟ, ᱟᱯᱮᱭᱟᱜ ᱯᱟᱥᱴᱟ ᱠᱷᱚᱱ᱾ ᱟᱞᱮ ᱦᱟᱸᱜ ᱞᱮ ᱠᱚᱭ ᱟᱹᱵᱤᱱᱟ, ᱚᱱᱟ ᱵᱤᱱ ᱡᱚᱢᱟ᱾ ᱦᱳᱭ, ᱦᱳᱭ᱾ ᱧᱮᱞ ᱦᱩᱭᱩᱜᱼᱟ, ᱦᱟᱯᱮ ᱞᱮ ᱥᱮᱴᱮᱨ ᱞᱮᱱ ᱜᱮ᱾ ᱦᱳᱭ᱾ ᱪᱚᱞᱚ, ᱪᱚᱞᱚ, ᱪᱚᱞᱚ᱾ ᱟᱹᱵᱤᱱ ᱫᱚ ᱱᱚᱰᱮ ᱜᱮᱵᱤᱱ ᱢᱩᱪᱟᱹᱫᱟ ᱥᱮ? ᱦᱳᱭ, ᱢᱩᱪᱟᱹᱫ᱾